ᱛᱚ ᱢᱤᱫ ᱦᱚᱲ ᱥᱟᱞᱟᱜ ᱤᱧ ᱩᱯᱨᱩᱢ ᱠᱟᱯᱮ ᱠᱟᱱᱟ, ᱩᱯᱨᱩᱢ ᱫᱚ ᱵᱟᱝ, ᱦᱮᱡ ᱠᱟᱱᱟᱭ ᱤᱧ ᱴᱷᱮᱱ, ᱚᱱᱟᱜᱮ᱾ ᱟᱨ ᱱᱚᱜᱼᱚᱭ ᱛᱚᱨᱟ ᱦᱮᱡ ᱠᱟᱱᱟᱭ᱾ ᱛᱚ ᱪᱮᱫ ᱞᱮᱠᱟᱢ ᱟᱹᱭᱠᱟᱹᱣ ᱮᱫᱟ ᱤᱧ ᱴᱷᱮᱱ ᱦᱮᱡ ᱠᱟᱛᱮ? ᱵᱷᱟᱜᱮ ᱵᱟᱝ᱾ ᱱᱤᱭᱟᱹ ᱞᱟᱦᱟ ᱢᱤᱫ ᱫᱷᱟᱣ ᱮᱢ ᱦᱮᱡ ᱞᱮᱱᱟ ᱥᱮ? ᱦᱮᱸ᱾ ᱮᱢᱚᱱᱮᱢ ᱨᱚᱲ ᱮᱫᱟ᱾ ᱱᱤᱭᱟᱹ ᱞᱟᱦᱟ ᱡᱚᱠᱷᱚᱱᱤᱧ ᱦᱮᱡ ᱞᱮᱱᱟ, ᱩᱱᱫᱚ ᱯᱚᱭᱥᱟ ᱫᱚ ᱵᱟᱝ ᱠᱷᱚᱨᱪᱟ ᱟᱠᱟᱱ ᱛᱤᱧᱟᱹ᱾ ᱱᱤᱭᱟᱹ ᱵᱟᱨ ᱦᱮᱡ ᱠᱟᱛᱮ ᱫᱚ ᱟᱹᱰᱤ ᱩᱛᱟᱹᱨ ᱯᱚᱭᱥᱟ ᱠᱷᱚᱨᱪᱟᱭᱮᱱ ᱛᱤᱧᱟᱹ᱾ ᱚᱱᱟ ᱵᱟᱠᱷᱨᱟ ᱤᱧ ᱫᱚ ᱢᱚᱡᱽ ᱫᱚ ᱵᱟᱹᱧ ᱵᱩᱡᱷᱟᱹᱣᱮᱫᱼᱟ ᱟᱢ ᱴᱷᱮᱱ ᱦᱮᱡ ᱠᱟᱛᱮ᱾ ᱟᱪᱪᱷᱟ, ᱚᱱᱟ ᱦᱚᱸ ᱟᱹᱰᱤ ᱵᱷᱟᱜᱮ᱾ ᱛᱚ ᱛᱤᱱᱟᱹᱜ ᱯᱚᱭᱥᱟᱧ ᱠᱷᱚᱨᱪᱟ ᱟᱠᱟᱫ ᱛᱮ ᱚᱱᱠᱟᱢ ᱢᱤᱛᱟᱹᱧ ᱠᱟᱱᱟ? 3000᱾ ᱴᱟᱴᱠᱟ ᱜᱮ ᱞᱟᱹᱭ ᱜᱤᱰᱤ ᱠᱟᱜ ᱠᱟᱱᱟ, ᱩᱱᱟᱹᱜ ᱫᱚ ᱵᱟᱹᱧ ᱠᱷᱚᱨᱪᱟ ᱟᱠᱟᱫᱟ᱾ ᱛᱚ ᱡᱟᱠ ᱜᱮ, ᱟᱹᱰᱤ ᱢᱚᱡᱽ ᱤᱧ ᱦᱚᱸᱧ ᱟᱹᱭᱠᱟᱹᱣ ᱮᱫᱟ᱾ ᱠᱤᱪᱷᱩ ᱫᱤᱱ ᱯᱚᱨ ᱦᱟᱸᱜ ᱠᱟᱨᱟᱢ ᱨᱮ ᱚᱲᱟᱜ ᱞᱤᱧ ᱪᱟᱞᱟᱜᱼᱟ, ᱩᱱ ᱡᱚᱠᱷᱚᱱ ᱟᱨᱚᱧ, ᱪᱮᱫ ᱤᱧ ᱞᱟᱹᱭᱟ, ᱟᱨᱚ ᱵᱷᱤᱰᱤᱭᱳ ᱦᱤᱡᱩᱜᱼᱟ ᱦᱟᱸᱜ ᱵᱷᱟᱜᱮ ᱵᱷᱟᱜᱮ᱾ ᱟᱨ ᱱᱚᱛᱮ ᱨᱤᱦᱟᱨᱥᱮᱞ ᱦᱩᱭᱩᱜ ᱠᱟᱱᱟ ᱟᱱᱚᱱᱫᱚ ᱢᱮᱞᱟ ᱨᱮᱱᱟᱜ᱾ ᱟᱱᱚᱱᱫᱚ ᱢᱮᱞᱟ ᱞᱟᱹᱜᱤᱫ ᱡᱚᱛᱚ ᱦᱚᱲ ᱱᱮᱣᱛᱟ ᱠᱟᱯᱮ ᱠᱟᱹᱱᱟᱹᱧ, ᱦᱤᱡᱩᱜ ᱯᱮ ᱦᱳᱭ ᱥᱮ, ᱢᱚᱦᱟᱞᱚᱭᱟ ᱦᱤᱞᱳᱜ ᱧᱮᱞ ᱠᱚᱯᱮ᱾ ᱢᱚᱡᱽ ᱜᱮᱥᱮ? ᱪᱮᱫ ᱞᱮᱠᱟᱢ ᱟᱹᱭᱠᱟᱹᱣ ᱮᱫᱟ ᱱᱚᱰᱮᱱᱟᱜ ᱚᱱᱩᱥᱴᱷᱟᱱ? ᱴᱷᱤᱠ ᱜᱮᱥᱮ ᱢᱚᱡᱽ ᱜᱮᱥᱮ? ᱤᱧ ᱱᱚᱰᱮᱱᱟᱜ ᱚᱱᱩᱥᱴᱷᱟᱱ ᱠᱚᱫᱚ ᱡᱚᱛᱚ ᱜᱮ ᱠᱩᱥᱤᱭᱟᱜ ᱜᱮᱭᱟ᱾ ᱵᱷᱟᱜᱮ ᱵᱩᱡᱷᱟᱹᱜᱼᱟ᱾ ᱮᱠᱫᱚᱢ᱾ ᱛᱚ ᱪᱚᱞᱚ ᱛᱟᱦᱚᱞᱮ, ᱴᱟᱴᱟ᱾